ᱡᱚᱦᱟᱨ ᱜᱮ ᱜᱟᱛᱮ ᱠᱚ, ᱟᱨ ᱛᱮᱦᱮᱧᱟᱜ ᱠᱷᱚᱵᱚᱨ ᱫᱚᱵᱚᱱ ᱵᱟᱲᱟᱭ ᱧᱟᱢᱟ ᱡᱮ ᱪᱟᱹᱠᱩᱞᱤᱭᱟᱹ ᱨᱤᱱᱤᱡ ᱢᱤᱫ ᱥᱟᱱᱛᱟᱲ ᱛᱤᱨᱞᱟᱹ ᱦᱚᱯᱚᱱ ᱞᱳᱠᱥᱚᱵᱷᱟ ᱨᱮ ᱥᱟᱱᱛᱟᱲᱤ ᱴᱨᱟᱱᱥᱞᱮᱴᱚᱨ ᱯᱚᱫᱽ ᱨᱮ ᱠᱤᱱ ᱧᱟᱢ ᱠᱮᱜᱼᱟ᱾ ᱵᱷᱟᱨᱚᱛ ᱨᱮᱱᱟᱜ ᱥᱚᱝᱥᱚᱫ ᱞᱳᱠᱥᱚᱵᱷᱟ ᱨᱮ ᱪᱟᱹᱠᱨᱤ ᱨᱮᱱᱟᱜ ᱠᱩᱠᱢᱩ ᱫᱚ ᱡᱚᱛᱚ ᱜᱮᱠᱚ ᱧᱮᱞᱟ, ᱢᱮᱱᱠᱷᱟᱱ ᱡᱚᱛᱚ ᱫᱚ ᱵᱟᱠᱚ ᱧᱟᱢᱟ᱾ ᱡᱟᱦᱟᱸᱭ ᱢᱚᱱᱮ ᱞᱟᱜᱟᱣ ᱠᱟᱛᱮ ᱪᱷᱩᱴᱟᱹᱣ ᱠᱚᱜᱼᱟ, ᱩᱱᱤ ᱜᱮ ᱧᱟᱢᱟᱭ᱾ ᱚᱱᱠᱟᱜᱮ ᱡᱷᱟᱲᱠᱷᱚᱸᱰ ᱯᱚᱱᱚᱛ ᱨᱮᱱᱟᱜ ᱥᱟᱢᱟᱝ ᱥᱤᱝᱵᱷᱩᱢ ᱡᱤᱞᱟ ᱨᱮ ᱢᱮᱱᱟᱜ ᱪᱟᱹᱠᱩᱞᱤᱭᱟᱹ ᱯᱨᱚᱠᱷᱚᱸᱰ ᱨᱮᱱᱟᱜ ᱡᱟᱢᱵᱚᱱᱤ ᱨᱤᱱᱤᱡ ᱞᱚᱜᱷᱩ ᱢᱟᱹᱡᱷᱤ ᱦᱚᱯᱚᱱ ᱮᱨᱟ ᱠᱚᱞᱯᱚᱱᱟ ᱢᱟᱹᱡᱷᱤ ᱦᱟᱜ ᱠᱩᱠᱢᱩ ᱫᱚ ᱯᱩᱨᱟᱹᱣ ᱮᱱᱟ᱾ ᱩᱱᱠᱤᱱ ᱫᱚ ᱥᱟᱱᱛᱟᱲᱤ ᱯᱟᱹᱨᱥᱤ ᱨᱮ ᱴᱨᱟᱱᱥᱞᱮᱴ ᱯᱚᱫᱽ ᱞᱟᱹᱜᱤᱫ ᱩᱱᱠᱤᱱᱟᱜ ᱱᱤᱭᱩᱠᱛᱤ ᱫᱚ ᱦᱩᱭ ᱟᱠᱟᱱᱟ᱾ ᱟᱯᱮ ᱠᱚᱧ ᱞᱟᱹᱭ ᱟᱯᱮᱭᱟ ᱡᱮ ᱞᱳᱠᱥᱚᱵᱷᱟ ᱨᱮ ᱥᱟᱱᱛᱟᱲᱤ ᱨᱮᱱᱟᱜ ᱴᱨᱟᱱᱥᱞᱮᱴ ᱯᱚᱫᱽ ᱨᱮ ᱯᱩᱨᱟᱹ ᱫᱤᱥᱚᱢ ᱠᱷᱚᱱ ᱵᱟᱨ ᱦᱚᱲᱟᱜ ᱱᱤᱭᱩᱠᱛᱤ ᱦᱩᱭ ᱟᱠᱟᱱᱟ᱾ ᱱᱚᱣᱟ ᱨᱮ ᱢᱮᱱᱟᱜ ᱠᱤᱱᱟ ᱪᱟᱹᱠᱩᱞᱤᱭᱟᱹ ᱨᱤᱱᱤᱡ ᱠᱚᱞᱯᱚᱱᱟ ᱢᱟᱹᱡᱷᱤ ᱟᱨ ᱯᱚᱥᱪᱤᱢ ᱵᱟᱝᱜᱟᱞ ᱨᱤᱱᱤᱡ ᱵᱚᱨᱮᱱ ᱠᱤᱥᱠᱩ ᱛᱤᱠᱤᱱᱟᱜ ᱧᱩᱛᱩᱢ ᱢᱮᱥᱟ ᱟᱠᱟᱱᱟ᱾ ᱱᱚᱣᱟ ᱵᱟᱨᱮᱛᱮ ᱠᱚᱞᱯᱚᱱᱟ ᱢᱟᱹᱡᱷᱤ ᱛᱟᱹᱠᱤᱱ ᱠᱤᱱ ᱞᱟᱹᱭᱟ ᱡᱮ ᱡᱟᱢᱥᱮᱫᱽᱯᱩᱨ ᱜᱨᱮᱡᱩᱭᱮᱴ ᱠᱚᱞᱮᱡᱽ ᱠᱷᱚᱱ ᱵᱤᱮᱰ ᱯᱚᱨᱮ ᱪᱟᱹᱠᱨᱤ ᱞᱟᱹᱜᱤᱫ ᱠᱤᱱ ᱟᱵᱮᱫᱚᱱ ᱠᱤᱱ ᱮᱢ ᱵᱟᱲᱟᱭᱮᱫ ᱛᱟᱦᱮᱸ᱾ ᱱᱚᱣᱟ ᱚᱠᱛᱚ ᱨᱮ ᱞᱳᱠᱥᱚᱵᱷᱟ ᱨᱮ ᱴᱨᱟᱱᱥᱞᱮᱴ ᱯᱚᱫᱽ ᱞᱟᱹᱜᱤᱫ ᱵᱷᱮᱠᱮᱱᱥᱤ ᱚᱰᱚᱠ ᱮᱱᱟ᱾ ᱚᱱᱟ ᱨᱮ ᱱᱩᱠᱤᱱ ᱫᱚᱠᱤᱱ ᱟᱵᱮᱫᱚᱱ ᱠᱮᱜᱼᱟ ᱟᱨ ᱤᱱᱴᱟᱨᱵᱷᱤᱭᱩ ᱨᱮ ᱱᱩᱠᱤᱱᱟᱜ ᱥᱤᱞᱮᱠᱥᱚᱱ ᱦᱩᱭ ᱮᱱᱟ᱾ ᱱᱩᱠᱤᱱ ᱫᱚ 11 ᱡᱟᱱᱩᱣᱟᱨᱤ ᱦᱤᱞᱳᱜ ᱱᱟᱣᱟ ᱫᱤᱞᱞᱤ ᱨᱮ ᱞᱳᱠᱥᱚᱵᱷᱟ ᱨᱮ ᱡᱳᱜᱽᱫᱟᱱ ᱮᱢ ᱠᱟᱛᱮ ᱠᱤᱱ ᱠᱟᱹᱢᱤ ᱠᱤᱱ ᱮᱦᱚᱵ ᱠᱮᱜᱼᱟ᱾ ᱩᱱᱠᱤᱱ ᱠᱤᱱ ᱞᱟᱹᱭ ᱠᱮᱜᱼᱟ ᱡᱮ ᱪᱟᱹᱠᱩᱞᱤᱭᱟᱹ ᱨᱮᱱᱟᱜ ᱮᱱ.ᱰᱤ. ᱨᱩᱝᱴᱟ ᱜᱟᱨᱞᱥ ᱦᱟᱭ ᱥᱠᱩᱞ ᱠᱷᱚᱱ ᱢᱮᱴᱨᱤᱠ ᱯᱚᱨᱤᱠᱠᱷᱟ ᱫᱚ ᱥᱮᱠᱮᱱᱰ ᱰᱤᱵᱷᱤᱡᱚᱱ ᱛᱮᱠᱤᱱ ᱯᱟᱥ ᱞᱮᱫ ᱛᱟᱦᱮᱸ᱾ ᱱᱩᱠᱤᱱᱟᱜ ᱵᱟᱯᱞᱟ ᱫᱚ ᱰᱩᱢᱨᱤᱭᱟᱹ ᱨᱮᱱᱟᱜ ᱪᱟᱭᱰᱤᱦᱟ ᱟᱹᱛᱩ ᱨᱤᱱᱤᱡ ᱡᱟᱢᱫᱟᱨ ᱠᱤᱥᱠᱩ ᱛᱩᱞᱩᱡ ᱥᱟᱞ 2021 ᱨᱮ ᱦᱩᱭ ᱟᱠᱟᱱ ᱛᱟᱦᱮᱸ ᱛᱟᱹᱠᱤᱱᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾